বল নামে সন্ধান সেটাকে ছিটকিয়ে দিয়েছেন সাউদল। জয় বাবা মাঠাবুরু, জয় বাবা মাঠাবুরু, ক্যাপ্টেন মহোদয়কে বলছি। ᱥᱟᱱᱟᱢ ᱠᱚᱜᱮ ᱡᱚᱦᱟᱨ, ᱥᱟᱹᱜᱩᱱ ᱥᱮᱛᱟᱜ᱾ ᱦᱮᱡ ᱮᱱ ᱛᱟᱵᱚᱱᱟ ᱟᱨ ᱢᱤᱫᱴᱤᱡ ᱱᱟᱣᱟ ᱵᱷᱤᱰᱤᱭᱳ ᱟᱹᱜᱩ ᱠᱟᱛᱮᱫ, ᱟᱨ ᱱᱚᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢᱮᱫ ᱯᱮ ᱛᱟᱵᱚᱱᱟ᱾ ᱱᱤᱛᱚᱜ ᱴᱟᱭᱤᱢ ᱠᱚ ᱦᱩᱭᱩᱜ ᱠᱟᱱᱟ ᱥᱮᱛᱟᱜ ᱢᱚᱴᱟᱢᱩᱴᱤ 6:30 ᱜᱟᱱ ᱥᱟᱰᱮᱜ ᱠᱟᱱ ᱜᱮᱭᱟ᱾ ᱟᱨ ᱱᱚᱜᱼᱚ ᱱᱚᱝᱠᱟ ᱛᱟᱵᱚ ᱤᱧ ᱫᱚ ᱥᱮᱛᱟᱜ ᱨᱮ ᱵᱮᱨᱮᱫ ᱵᱟᱲᱟ ᱠᱟᱛᱮᱫ ᱵᱤᱨ ᱥᱮᱱ ᱤᱧ ᱦᱮᱡ ᱩᱛᱟᱹᱨ ᱟᱠᱟᱱᱟ᱾ ᱫᱟᱹᱛᱟᱹᱱᱤ ᱵᱟᱠᱷᱨᱟᱧ ᱦᱮᱡ ᱟᱠᱟᱱᱟ ᱵᱤᱨ ᱥᱮᱱ ᱫᱚ᱾ ᱟᱨ ᱤᱧ ᱫᱚ ᱛᱟᱵᱚᱱ ᱠᱚᱭᱮᱠ ᱫᱤᱱ ᱫᱚ ᱚᱲᱟᱜ ᱠᱚᱨᱮ ᱫᱚ ᱵᱟᱹᱧ ᱛᱟᱦᱮᱸ ᱠᱟᱱᱟ, ᱢᱟᱱᱮ ᱱᱚᱣᱟ ᱯᱩᱥ ᱯᱟᱛᱟ ᱵᱷᱳᱨ ᱫᱚ ᱚᱲᱟᱜ ᱫᱚ ᱵᱟᱹᱧ ᱛᱟᱦᱮᱸ ᱠᱟᱱᱟ᱾ ᱵᱟᱦᱨᱮ ᱥᱮᱫ ᱨᱮᱜᱮ ᱯᱟᱛᱟ ᱠᱚᱧ ᱧᱮᱞ ᱵᱟᱲᱟ ᱠᱮᱜᱼᱟ, ᱚᱱᱟ ᱡᱚᱭᱫᱮᱵ ᱢᱮᱞᱟ ᱠᱚᱨᱮ ᱜᱮ᱾ ᱚᱱᱮ ᱵᱷᱤᱰᱤᱭᱳ ᱠᱚᱨᱮ ᱯᱮ ᱧᱮᱞ ᱵᱟᱲᱟ ᱟᱠᱟᱫ ᱜᱮᱭᱟ ᱦᱟᱸᱜ, ᱡᱟᱦᱟᱸᱭ ᱠᱚᱫᱚ ᱵᱷᱤᱰᱤᱭᱳ ᱡᱩᱫᱤ ᱯᱮ ᱯᱷᱳᱞᱳ ᱟᱠᱟᱫᱟ᱾ ᱛᱚ ᱨᱩᱣᱟᱹᱲ ᱦᱮᱡ ᱟᱠᱟᱱ ᱛᱟᱵᱚᱱᱤᱧ ᱦᱚᱞᱟ ᱠᱚᱨᱮ ᱜᱮ᱾ ᱟᱨ ᱱᱚᱜᱼᱚᱭ ᱱᱚᱝᱠᱟ ᱛᱟᱵᱚ ᱛᱮᱦᱮᱧ ᱫᱚ ᱥᱮᱛᱟᱜ ᱥᱮᱛᱟᱜ ᱱᱚᱛᱮ ᱜᱤᱧ ᱦᱮᱡ ᱟᱠᱟᱱ ᱛᱟᱵᱚᱱᱟ᱾ ᱠᱩᱣᱟᱥᱟ ᱱᱩᱱᱟᱹᱜ ᱫᱟᱨᱮ ᱧᱩᱨᱩᱜ ᱠᱟᱱᱟ, ᱫᱟᱨᱮ ᱥᱟᱠᱟᱢ ᱠᱚ ᱞᱚᱦᱚᱫ ᱠᱟᱛᱮ ᱢᱟ ᱮᱠᱫᱚᱢ ᱞᱚᱦᱚᱫ ᱟᱠᱟᱱ ᱜᱮ᱾ ᱟᱫᱚ ᱫᱟᱨᱮ ᱥᱟᱠᱟᱢ ᱠᱚᱨᱮ ᱠᱷᱚᱱᱟᱜ ᱫᱟᱜ ᱥᱩᱴ ᱥᱟᱴ ᱥᱩᱴ ᱥᱟᱴ ᱧᱩᱨᱩᱜ ᱠᱟᱱᱟ, ᱚᱱᱟ ᱟᱸᱡᱚᱢ ᱛᱮ ᱪᱮᱫ ᱞᱮᱠᱟ ᱵᱩᱡᱷᱟᱹᱜ ᱠᱟᱱᱟ, ᱡᱮᱢᱚᱱ ᱫᱟᱜ ᱜᱮ ᱧᱩᱨᱩᱜ ᱠᱟᱱᱟ ᱵᱟᱝ ᱫᱚ᱾ ᱛᱚ ᱴᱷᱤᱠ ᱜᱮᱭᱟ, ᱛᱟᱦᱚᱞᱮ ᱫᱮᱞᱟ ᱵᱚᱱ ᱥᱟᱱᱟᱢ ᱠᱚᱜᱮ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱟᱨ ᱛᱮᱦᱮᱧ ᱪᱮᱫ ᱠᱚᱧ ᱪᱤᱠᱟᱹ ᱵᱟᱲᱟᱭᱮᱫᱟ ᱦᱟᱸᱜ, ᱚᱱᱟ ᱠᱚ ᱫᱮᱞᱟ ᱵᱚᱱ ᱧᱮᱞ ᱥᱟᱸᱜᱮᱭᱟ᱾ ᱛᱚ ᱵᱤᱨ ᱥᱮᱫ ᱠᱷᱚᱱᱟᱜ ᱫᱚ ᱫᱟᱹᱛᱟᱹᱱᱤ ᱛᱚᱜᱮ ᱛᱚᱜᱮ ᱛᱮ ᱚᱲᱟᱜ ᱤᱧ ᱦᱮᱡ ᱮᱱᱟ, ᱟᱨ ᱚᱲᱟᱜ ᱦᱮᱡ ᱠᱟᱛᱮ ᱦᱚᱸᱜᱼᱚᱭ ᱦᱟᱸᱜ ᱦᱚᱸᱜᱼᱚ ᱱᱟ ᱱᱚᱞᱠᱩᱯ ᱨᱤᱧ ᱟᱹᱨᱩᱵ ᱮᱱᱟ᱾ ᱟᱨ ᱢᱤᱫ ᱡᱟᱭᱜᱟ ᱨᱮ ᱯᱷᱨᱮᱱᱰᱞᱤ ᱯᱷᱩᱴᱵᱚᱞ ᱢᱮᱪ ᱢᱮᱱᱟᱜ ᱟᱠᱟᱫᱟ, ᱟᱫᱚ ᱚᱱᱟ ᱢᱮᱪ ᱠᱷᱮᱞᱳᱜ ᱞᱟᱹᱜᱤᱫ ᱦᱟᱸᱜ ᱤᱱᱵᱷᱟᱭᱤᱴ ᱤᱧ ᱧᱟᱢ ᱟᱠᱟᱫᱟ᱾ ᱟᱫᱚ ᱚᱱᱟ ᱠᱷᱮᱞ ᱞᱟᱹᱜᱤᱫ ᱜᱮ ᱱᱤᱛᱚᱜ ᱫᱚ ᱚᱰᱚᱝᱚᱜ ᱠᱟᱱᱟ ᱛᱟᱵᱚᱱ᱾ ᱪᱮᱞᱮ ᱦᱤᱥᱟᱹᱫ ᱠᱟᱱᱟᱢ ᱥᱮ ᱵᱟᱝ? ᱱᱚᱜᱼᱚᱭ ᱚᱰᱚᱝ ᱠᱟᱛᱮ ᱛᱤᱸᱜᱩ ᱩᱛᱟᱹᱨ ᱠᱟᱱᱟᱭ ᱠᱩᱞᱦᱤ ᱨᱮ᱾ ᱦᱚᱸᱜᱼᱚᱭ ᱱᱚᱝᱠᱟ᱾ ᱟᱨ ᱩᱱᱤ ᱟᱨᱮ ᱯᱷᱳᱱ ᱵᱟᱲᱟ ᱟᱠᱚ ᱠᱟᱱᱟ ᱥᱴᱟᱯ ᱠᱚ᱾ ᱛᱚ ᱴᱷᱤᱠ ᱜᱮᱭᱟ ᱦᱟᱸᱜ, ᱟᱫᱚ ᱵᱮᱥᱤ ᱵᱟᱹᱧ ᱫᱮᱨᱤᱭᱮᱫᱼᱟ ᱛᱟᱵᱚᱱ, ᱚᱰᱚᱝᱚᱜᱼᱟ ᱞᱤᱧ ᱟᱹᱞᱤᱧ ᱦᱚᱸ᱾ ᱟᱨ ᱚᱠᱚᱭ ᱠᱚ ᱥᱟᱶᱛᱮ ᱚᱠᱟ ᱢᱟᱴᱷ ᱨᱮ ᱢᱮᱱᱟᱜ ᱟᱠᱟᱫᱟ, ᱚᱱᱟ ᱦᱚᱸ ᱵᱟᱹᱧ ᱵᱟᱲᱟᱭ ᱛᱟᱵᱚᱱᱟ᱾ ᱛᱚ ᱢᱟᱴᱷ ᱥᱮᱫ ᱜᱮ ᱥᱮᱱ ᱥᱮᱴᱮᱨ ᱵᱟᱲᱟ ᱠᱟᱛᱮ ᱦᱟᱸᱜ ᱧᱮᱞ ᱦᱩᱭᱩᱜᱼᱟ ᱚᱠᱚᱭ ᱥᱟᱶᱛᱮ ᱢᱮᱱᱟᱜ ᱟᱠᱟᱫ ᱛᱟᱞᱮᱭᱟ᱾ ᱴᱷᱤᱠ ᱜᱮᱭᱟ, ᱫᱮᱞᱟ ᱵᱚᱱ ᱛᱟᱦᱚᱞᱮ᱾ ᱱᱚᱜᱼᱚᱭ ᱱᱚᱝᱠᱟ ᱮᱠᱫᱚᱢ ᱚᱰᱚᱝ ᱥᱟᱹᱛ ᱩᱛᱟᱹᱨ ᱦᱩᱭ ᱠᱟᱱᱟ, ᱟᱨ ᱥᱤᱥᱤᱨ ᱫᱟᱜ ᱠᱚ ᱫᱚᱢᱮ ᱧᱩᱨᱩᱜ ᱠᱟᱱᱟ᱾ ᱵᱚᱦᱚᱜ ᱨᱮ ᱮᱠᱫᱚᱢ ᱨᱟᱯᱟᱜ ᱫᱟᱜ ᱧᱩᱨᱩᱜ ᱠᱟᱱ ᱞᱮᱠᱟ ᱜᱮ ᱟᱹᱭᱠᱟᱹᱜ ᱠᱟᱱᱟ᱾ ᱟᱨ ᱪᱟᱹᱞᱩᱭᱮᱫ ᱛᱟᱹᱞᱤᱧᱟ ᱟᱹᱞᱤᱧ ᱨᱮᱱ᱾ ᱦᱚᱨ ᱨᱮ ᱛᱟᱵᱚᱱ ᱟᱨ ᱢᱤᱫᱴᱤᱡ ᱯᱞᱮᱭᱟᱨ ᱞᱤᱧ ᱧᱟᱢ ᱩᱛᱟᱹᱨ ᱠᱟᱫᱮᱭᱟ, ᱟᱨ ᱯᱮ ᱦᱚᱲ ᱞᱮ ᱦᱩᱭ ᱩᱛᱟᱹᱨ ᱠᱟᱱᱟ᱾ ᱟᱨ ᱚᱱᱛᱮ ᱛᱤᱱᱟᱹᱜ ᱜᱟᱱ ᱡᱚᱛᱚ ᱠᱚᱠᱚ ᱦᱩᱭ ᱠᱟᱛᱮ ᱠᱚ ᱠᱚᱢᱯᱞᱤᱴ ᱱᱟ ᱥᱮ ᱵᱟᱝ ᱦᱟᱸᱜ, ᱫᱮᱞᱟ ᱵᱚᱱ ᱞᱟᱦᱟ ᱥᱮᱫ ᱜᱮᱵᱚᱱ ᱥᱮᱱ ᱞᱮᱱ ᱜᱮ ᱪᱚ, ᱩᱱᱠᱩ ᱠᱚᱵᱚᱱ ᱧᱮᱞ ᱠᱚᱣᱟ ᱪᱚ᱾ ᱯᱷᱟᱭᱱᱟᱞᱤ ᱢᱟᱴᱷ ᱦᱮᱡ ᱥᱮᱴᱮᱨ ᱦᱩᱭ ᱩᱛᱟᱹᱨ ᱠᱟᱱᱟ᱾ ᱟᱨ ᱚᱱᱟ ᱟᱞᱮ ᱥᱩᱨ ᱥᱩᱯᱩᱨ ᱥᱮᱫ ᱨᱮᱜᱮ ᱢᱮᱱᱟᱜ ᱟᱠᱟᱫᱟ, ᱯᱩᱲᱩᱰᱤ ᱢᱟᱴᱷ ᱦᱮᱡ ᱦᱩᱭ ᱠᱟᱱᱟ᱾ ᱮᱱᱟᱝ ᱤᱧ ᱢᱮᱱ ᱞᱮᱫᱟ ᱡᱮ ᱚᱠᱟ ᱢᱟᱴᱷ ᱞᱮ ᱥᱮᱱᱚᱜ ᱠᱟᱱᱟ, ᱚᱠᱚᱭ ᱥᱚᱸᱜᱮ ᱞᱮ ᱠᱷᱮᱞ ᱠᱟᱱᱟ ᱦᱟᱸᱜ, ᱵᱟᱹᱧ ᱞᱟᱹᱭ ᱫᱟᱲᱮᱭᱟᱜ ᱠᱟᱱᱟ ᱱᱤᱛᱚᱝ ᱫᱚ᱾ ᱛᱚ ᱢᱟᱴᱷ ᱤᱧ ᱦᱮᱡ ᱥᱮᱴᱮᱨ ᱦᱩᱭ ᱩᱛᱟᱹᱨ ᱠᱟᱱᱟ᱾ ᱟᱨ ᱦᱚᱸᱜᱼᱚᱭ ᱦᱟᱸᱜ ᱛᱟᱵᱚᱱ ᱢᱟᱴᱷ, ᱱᱚᱜᱼᱚ ᱯᱩᱲᱩᱰᱤ ᱨᱮᱱᱟᱜ ᱱᱚᱣᱟ ᱢᱟᱴᱷ ᱨᱮ ᱦᱩᱭᱩᱜ ᱠᱟᱱᱟ ᱢᱮᱪ ᱫᱚ ᱛᱟᱵᱚᱱ ᱛᱮᱦᱮᱧ ᱫᱚ᱾ ᱟᱨ ᱱᱚᱜᱼᱚᱭ ᱱᱚᱝᱠᱟ ᱤᱧ ᱫᱚᱧ ᱰᱨᱮᱥ ᱥᱟᱹᱛ ᱩᱛᱟᱹᱨ ᱟᱠᱟᱱᱟ᱾ ᱚᱱᱠᱟ ᱰᱨᱮᱥ ᱠᱟᱛᱮ ᱠᱚᱢᱯᱞᱤᱴ ᱩᱛᱟᱹᱨ ᱦᱩᱭ ᱠᱟᱱᱟ ᱤᱧᱟᱹᱜ ᱫᱚ᱾ ᱟᱨ ᱱᱚᱛᱮ ᱛᱟᱵᱚᱱ ᱦᱟᱸᱜ ᱦᱚᱸᱜᱼᱚᱭ ᱟᱫᱷᱟ ᱟᱫᱷᱤ ᱠᱚ ᱰᱨᱮᱥ ᱠᱟᱫᱟ᱾ ᱟᱨ ᱦᱟᱱᱛᱮ ᱨᱮ ᱠᱚᱭᱮᱠᱴᱤ ᱫᱚ ᱨᱟᱵᱟᱝ ᱠᱟᱜ ᱠᱚᱣᱟ, ᱟᱹᱰᱤ ᱠᱚ ᱡᱩᱨᱩᱜ ᱠᱟᱱᱟ᱾ ᱛᱚ ᱴᱷᱤᱠ ᱜᱮᱭᱟ ᱦᱟᱸᱜ, ᱛᱟᱦᱚᱞᱮ ᱫᱮᱞᱟ ᱵᱚᱱ ᱠᱷᱮᱞ ᱠᱚ ᱦᱩᱭ ᱵᱟᱲᱟ ᱞᱮᱱᱜᱮ, ᱛᱟᱨᱯᱚᱨᱮ ᱟᱨᱦᱚᱸ ᱦᱟᱸᱜ ᱜᱷᱩᱨᱮ ᱵᱚᱱ ᱧᱟᱯᱟᱢᱟ᱾ ᱦᱩᱰᱤᱧ, ᱮᱠᱫᱚᱢ ᱦᱩᱰᱤᱧᱟ᱾ 9+ ᱠᱚ ᱠᱷᱮᱞ ᱠᱚᱣᱟ᱾ ᱯᱷᱩᱴᱵᱚᱞ ᱢᱮᱪ ᱠᱚ ᱠᱷᱮᱞ ᱥᱟᱹᱛ ᱵᱟᱲᱟ ᱠᱟᱛᱮ ᱚᱲᱟᱜ ᱥᱮᱫ ᱨᱩᱣᱟᱹᱲ ᱦᱮᱡ ᱦᱩᱭ ᱩᱛᱟᱹᱨ ᱟᱠᱟᱱᱟ᱾ ᱟᱨ ᱱᱚᱜᱼᱚ ᱱᱚᱝᱠᱟ ᱛᱟᱵᱚᱱ ᱜᱟᱢᱪᱷᱟ ᱠᱚ ᱞᱟᱹᱭᱛᱮ ᱥᱟᱯᱲᱟᱜ ᱠᱟᱹᱱᱟᱹᱧ ᱛᱟᱵᱚᱱ ᱦᱟᱸᱜ᱾ ᱱᱤᱛᱚᱜ ᱫᱚ ᱨᱮᱭᱟᱲᱚᱜ ᱤᱧ ᱥᱮᱱᱚᱜ ᱞᱟᱹᱜᱤᱫ᱾ ᱟᱨ ᱱᱚᱣᱟ ᱠᱩᱧ ᱨᱮᱜᱮ ᱨᱮᱭᱟᱲᱚᱜ ᱦᱩᱭᱩᱜᱼᱟ ᱛᱮᱦᱮᱧ ᱫᱚ᱾ ᱟᱨ ᱰᱩᱸᱨᱩ ᱰᱩᱸᱨᱩ ᱞᱮᱜᱼᱟᱭ, ᱚᱱᱟ ᱠᱷᱟᱹᱛᱤᱨ ᱨᱟᱵᱟᱝ ᱦᱚᱸ ᱵᱩᱡᱷᱟᱹᱜ ᱠᱟᱱᱟ᱾ ᱟᱫᱚ ᱱᱤᱛᱚᱜ ᱜᱮ ᱦᱟᱸᱜ ᱠᱟᱹᱴᱤᱡ ᱥᱤᱛᱩᱝ ᱠᱚ ᱧᱮᱞ ᱟᱠᱟᱱᱟ, ᱢᱟᱱᱮ ᱥᱤᱛᱩᱝ ᱠᱟᱜᱼᱟ, ᱟᱨ ᱵᱟᱠᱷᱟᱡ ᱟᱹᱰᱤ ᱨᱟᱵᱟᱝ ᱠᱟᱱ ᱛᱟᱦᱮᱱᱟ᱾ ᱛᱚ ᱴᱷᱤᱠ ᱜᱮᱭᱟ, ᱫᱮᱞᱟ ᱵᱚᱱ ᱨᱮᱭᱟᱲ ᱥᱟᱹᱛ ᱵᱟᱲᱟ ᱞᱮᱱᱜᱮ, ᱟᱨ ᱛᱟᱨᱯᱚᱨᱮ ᱧᱮᱞ ᱦᱩᱭᱩᱜᱼᱟ ᱪᱮᱫ ᱪᱤᱠᱟᱹ ᱦᱩᱭᱩᱜ ᱠᱟᱱᱟ᱾ ᱱᱚᱜᱼᱚ ᱱᱚᱝᱠᱟ ᱨᱮᱭᱟᱲ ᱯᱷᱨᱮᱥ ᱠᱟᱛᱮᱧ ᱥᱟᱹᱛ ᱩᱛᱟᱹᱨ ᱟᱠᱟᱱ ᱛᱟᱵᱚᱱᱟ᱾ ᱟᱨ ᱥᱤᱛᱩᱝ ᱠᱮᱫ ᱛᱮ ᱚᱱᱠᱟ ᱡᱮᱰᱮᱨᱤᱧ ᱡᱚᱢᱮᱜᱼᱟ, ᱟᱨ ᱵᱟᱠᱷᱟᱡ ᱫᱚᱢᱮᱧ ᱨᱟᱵᱟᱝ ᱴᱷᱩᱨᱩ ᱴᱷᱩᱨᱩ ᱠᱚᱜ ᱠᱮᱭᱟ᱾ ᱟᱫᱚ ᱢᱮᱱᱮᱫ ᱟᱹᱧ ᱵᱟᱥᱠᱮ ᱵᱟᱲᱟᱜ ᱟᱹᱧ, ᱟᱨ ᱟᱞᱮ ᱱᱚᱣᱟ ᱥᱩᱨ ᱥᱩᱯᱩᱨ ᱟᱹᱛᱩ ᱰᱤᱜᱟᱹᱰᱤ ᱥᱮᱫ ᱨᱮ ᱢᱤᱫᱴᱟᱝ ᱚᱣᱟᱱ ᱰᱮ ᱯᱷᱩᱴᱵᱚᱞ ᱴᱩᱨᱱᱟᱢᱮᱱᱴ ᱢᱮᱱᱟᱜ ᱟᱠᱟᱫᱟ᱾ ᱟᱫᱚᱧ ᱢᱮᱱᱫᱟ ᱯᱷᱩᱴᱵᱚᱞ ᱠᱷᱮᱞ ᱧᱮᱧᱮᱞ ᱤᱧ ᱪᱟᱞᱟᱜᱼᱟ᱾ ᱮᱱᱠᱷᱟᱱ ᱟᱫᱚᱧ ᱥᱮᱱᱚᱜ ᱠᱟᱱᱟ ᱥᱮ ᱵᱟᱝ ᱦᱟᱸᱜ, ᱦᱟᱯᱮ ᱫᱟᱜ ᱢᱟᱹᱲᱤ ᱠᱚ, ᱵᱟᱥᱠᱮ ᱫᱟᱜ ᱢᱟᱹᱲᱤ ᱠᱚᱧ ᱧᱩ ᱞᱮᱜᱮ ᱦᱟᱸᱜ, ᱛᱟᱨᱯᱚᱨᱮ ᱦᱟᱸᱜ ᱤᱧ ᱪᱤᱱᱛᱟᱹ ᱵᱷᱟᱵᱽᱱᱟᱭᱟ ᱥᱮᱱᱚᱜ ᱠᱟᱹᱱᱟᱹᱧ ᱥᱮ ᱵᱟᱝ ᱦᱟᱸᱜ᱾ ᱴᱷᱤᱠ ᱜᱮᱭᱟ, ᱛᱟᱦᱚᱞᱮ ᱵᱟᱥᱠᱮ ᱠᱚᱧ ᱧᱩ ᱵᱟᱲᱟ ᱞᱮᱜᱮ᱾ ᱦᱚᱸᱜᱼᱚ ᱱᱚᱝᱠᱟ ᱛᱟᱵᱚᱱ ᱵᱟᱥᱠᱮ ᱫᱟᱜ ᱢᱟᱹᱲᱤ ᱠᱚᱫᱚ ᱧᱩ ᱥᱟᱹᱛ ᱦᱩᱭ ᱩᱛᱟᱹᱨ ᱟᱠᱟᱱᱟ, ᱟᱨ ᱰᱤᱥᱟᱭᱤᱰ ᱦᱩᱭᱱᱟ ᱯᱷᱩᱴᱵᱚᱞ ᱴᱩᱨᱱᱟᱢᱮᱱᱴ ᱧᱮᱧᱮᱞ ᱜᱮ ᱪᱟᱞᱟᱜ ᱦᱩᱭᱩᱜᱼᱟ ᱢᱮᱱᱛᱮ᱾ ᱴᱷᱤᱠ ᱜᱮᱭᱟ, ᱛᱟᱦᱚᱞᱮ ᱥᱟᱯᱲᱟᱣ ᱵᱟᱲᱟ ᱠᱟᱛᱮᱧ ᱩᱰᱩᱝᱚᱜ ᱠᱟᱱ ᱛᱟᱵᱚᱱᱟ᱾ ᱦᱚᱸᱜᱼᱚ ᱱᱚᱝᱠᱟ ᱥᱟᱹᱛ ᱥᱟᱯᱲᱟᱣ ᱠᱟᱛᱮᱧ ᱩᱰᱩᱝ ᱩᱛᱟᱹᱨ ᱟᱠᱟᱱ ᱛᱟᱵᱚᱱᱟ ᱠᱩᱞᱦᱤ ᱨᱮ, ᱟᱨ ᱱᱚᱸᱰᱮᱧ ᱛᱤᱸᱜᱩ ᱟᱠᱟᱱ ᱛᱟᱵᱚᱱᱟ, ᱟᱨ ᱢᱤᱫ ᱦᱚᱲᱤᱧ ᱚᱯᱮᱠᱠᱷᱟ ᱟᱠᱟᱫᱮᱭᱟ ᱦᱟᱸᱜ᱾ ᱥᱟᱹᱛ ᱥᱟᱯᱲᱟᱣ ᱜᱮ ᱵᱟᱝ ᱦᱩᱭᱩᱜ ᱠᱟᱱ ᱛᱟᱭᱟ, ᱛᱤᱨᱮ ᱩᱰᱩᱝᱚᱜ ᱠᱟᱱᱟ ᱦᱟᱸᱜ, ᱦᱟᱯᱮ ᱧᱮᱞᱮ ᱠᱟᱹᱱᱟᱹᱧ ᱩᱱᱤᱜᱮ᱾ ᱚᱲᱟᱜ ᱠᱷᱚᱱᱟᱜ ᱚᱰᱚᱝ ᱠᱟᱱᱟ ᱟᱨ ᱱᱚᱜᱼᱚ ᱱᱚᱝᱠᱟ ᱜᱟᱹᱰᱤ ᱠᱚᱦᱚᱸ ᱮᱠᱫᱚᱢ ᱞᱤᱧ ᱪᱟᱹᱞᱩ ᱩᱛᱟᱹᱨ ᱠᱟᱫᱟ᱾ ᱪᱟᱞᱟᱣ ᱵᱚᱱ ᱛᱟᱦᱚᱞᱮ ᱦᱟᱸᱜ, ᱯᱷᱤᱞᱰ ᱞᱤᱧ ᱥᱮᱴᱮᱨᱚᱜ ᱠᱟᱱᱟ᱾ ᱯᱷᱟᱭᱱᱟᱞᱤ ᱵᱚᱞ ᱮᱱᱮᱡ ᱜᱚᱰᱟ ᱦᱮᱡ ᱥᱮᱴᱮᱨ ᱦᱩᱭ ᱩᱛᱟᱹᱨ ᱠᱟᱱᱟ᱾ ᱟᱨ ᱱᱚᱜᱼᱚᱭ ᱱᱚᱝᱠᱟ ᱵᱷᱤᱲ ᱠᱟᱱᱟ ᱜᱚᱰᱟ ᱠᱚ, ᱵᱚᱞ ᱮᱱᱮᱡ ᱢᱟᱴᱷ ᱠᱚ ᱱᱚᱜᱼᱚᱭ ᱱᱚᱝᱠᱟ᱾ ᱫᱮᱞᱟ ᱵᱚᱱ ᱦᱟᱸᱜ ᱵᱚᱞ ᱮᱱᱮᱡ ᱜᱚᱰᱟ ᱥᱮᱱ ᱜᱮ ᱥᱮᱱᱚᱜ ᱠᱟᱱ ᱛᱟᱵᱚᱱᱟ ᱵᱟᱹᱭ ᱵᱟᱹᱭ ᱛᱮ᱾ ধন্যবাদ জানাবো। যে খেলাটা চলছে, এটা তো হ্যাঁ, সুন্দর। আর সমস্ত খেলাটা সুন্দর, আবার গুটি গুটি পায়ে বলটাকে, হ্যাঁ, কি সুন্দর খেলা। না পড়ে, সুন্দর একটা পাস। এই, দেখার মতন খেলা বাবা, আর কিছু হলো না। তিনি নিয়েছে বলটাকে, তোমার পায়ে বল আছে, এবং আমার সেটাকে খেলা করেছেন। না, হবে না, মাথা কথা বলতে এরকম খেলা চলবে না। দেখা যাক। সুন্দরভাবে খেলতে, বাহ! হলো না। হ্যাঁ, দেখা যাক। হ্যাঁ, আছে বল, আছে, কিন্তু না, নামসোল সেটাকে বার করে দিয়েছে আবার। হ্যাঁ, নামসোলের পায়ে বল আছে, সুন্দর সেটাকে সতীর্থ খেলোয়াড়কে ফেলেছে বলটা। গুটি পায়ে নিয়ে যাচ্ছে মানে, দেখা যাক। হ্যাঁ, আছে, হলো না। সুন্দর বলটা করে দিয়েছে, না, পেনাল্টি। ঠিক হতে হতে হয়ে যায়, হতেও তো পারে। হ্যাঁ। সুন্দর বলতে ভাসিতে বলতে কিন্তু না, মনে ভেদ করেছে, দেখতে পাচ্ছ, সুন্দর একটু। তো, মনে হয়। কি জানি, বলতে পারছি। চোখগুলা তত দূর যাচ্ছে না। ᱴᱷᱤᱠ ᱟᱪᱷᱮ᱾ ᱦᱳᱭ ᱱᱟᱭ᱾ ᱜᱳᱞ ᱦᱳᱭ ᱱᱟᱭ᱾ ᱡᱚᱭ ᱢᱟᱴᱷᱟᱵᱩᱞᱩ ᱨᱮ ᱮᱠᱴᱟ ᱥᱩᱡᱳᱜᱽ, ᱫᱟᱨᱩণ ᱥᱩᱡᱳᱜᱽ ছিল, সেম সুযোগ, দুই দলের সুযোগ, একটা একটা সুযোগ ছিল, কিন্তু জয় বাবা মাঠাবুরু সুযোগকে লাগাতে পারলো না। এবং ধসকার একটা ডেঞ্জারাস সুযোগ ছিল, যাতে একটা তাপ ছিল, মাঠ ছিল, তাপ ছিল, কিন্তু না মাঠটা সেটা কাজে লাগিও নাই। বাহ, পুরো ভাগ্য খারাপ। ঠিক আছে। ইয়ং স্টার, ইয়ং স্টার কাছে আমার বিশেষ অনুরোধ, আপনার হ্যাঁ, ইয়ং স্টার ক্যাপ্টেন মহোদয়ের কাছে আমার অনুরোধ, আপনি আপনার প্লেয়ারকে নিয়ে মাঠে প্রবেশ করুন। ᱱᱤᱛᱚᱜ ᱴᱟᱭᱤᱢ ᱠᱚ ᱦᱩᱭᱩᱜ ᱠᱟᱱᱟ ᱧᱤᱫᱟᱹ ᱢᱚᱴᱟᱢᱩᱴᱤ 6:30ᱴᱟ ᱜᱟᱱ᱾ ᱛᱚ ᱛᱮᱦᱮᱧ ᱡᱟᱦᱟᱸ ᱚᱣᱟᱱ ᱰᱮ ᱴᱩᱨᱱᱟᱢᱮᱱᱴ ᱥᱟᱶᱛᱮ ᱢᱮᱞᱟ ᱠᱚ ᱛᱟᱦᱮᱸ ᱠᱟᱱ, ᱚᱱᱟ ᱠᱚ ᱧᱮᱞ ᱵᱟᱲᱟ ᱠᱟᱛᱮ ᱠᱷᱚᱱ ᱫᱚ ᱤᱧ ᱫᱚ ᱱᱚᱜᱼᱚᱭ ᱱᱤᱛᱚᱜ ᱜᱮ ᱚᱲᱟᱜ ᱤᱧ ᱨᱩᱣᱟᱹᱲ ᱦᱮᱡ ᱟᱠᱟᱱ ᱛᱟᱵᱚᱱᱟ᱾ ᱟᱨ ᱱᱚᱜᱼᱚ ᱱᱚᱝᱠᱟ ᱚᱲᱟᱜ ᱠᱚᱨᱮ ᱜᱤᱧ ᱫᱩᱲᱩᱵ ᱟᱠᱟᱱᱟ ᱦᱟᱸᱜ ᱱᱤᱛᱚᱜ ᱫᱚ᱾ ᱛᱚ ᱛᱮᱦᱮᱧᱟᱜ ᱵᱷᱤᱰᱤᱭᱳ ᱠᱚᱫᱚ ᱚᱠᱟ ᱞᱮᱠᱟ ᱪᱚᱝ ᱦᱩᱭᱱᱟ, ᱟᱨ ᱵᱷᱤᱰᱤᱭᱳ ᱠᱚ ᱧᱮᱞ ᱵᱟᱲᱟ ᱠᱟᱛᱮ ᱜᱮ ᱢᱟ ᱟᱯᱮ ᱠᱚᱜᱮ ᱦᱟᱸᱜ ᱞᱟᱭᱤᱠ ᱟᱨ ᱠᱚᱢᱮᱱᱴ ᱛᱟᱞᱟᱛᱮ ᱞᱟᱹᱭ ᱥᱚᱫᱚᱨ ᱛᱟᱵᱚᱱ ᱯᱮ ᱪᱮᱫ ᱞᱮᱠᱟ ᱵᱮᱥ ᱦᱩᱭ ᱠᱟᱱᱟ ᱥᱮ ᱵᱟᱹᱲᱤᱡ ᱦᱩᱭ ᱠᱟᱱᱟ᱾ ᱟᱨ ᱡᱟᱦᱟᱸᱭ ᱡᱟᱦᱟᱸᱭ ᱠᱚᱜᱮ ᱱᱚᱣᱟ ᱪᱮᱱᱮᱞ ᱨᱮ ᱱᱟᱣᱟ ᱱᱟᱣᱟ ᱦᱮᱡ ᱠᱟᱛᱮ ᱵᱷᱤᱰᱤᱭᱳ ᱠᱚᱯᱮ ᱧᱮᱞ ᱵᱟᱲᱟᱭᱮᱫ ᱛᱟᱵᱚᱱᱟ, ᱩᱱᱠᱩ ᱠᱚᱫᱚ ᱪᱮᱱᱮᱞ ᱛᱮᱦᱚᱸ ᱥᱟᱵᱥᱠᱨᱟᱭᱤᱵ ᱩᱛᱟᱹᱨ ᱠᱟᱛᱟᱵᱚᱱ ᱯᱮ᱾ ᱟᱨ ᱢᱩᱪᱟᱹᱫ ᱨᱮ ᱥᱟᱱᱟᱢ ᱠᱚ ᱞᱟᱹᱜᱤᱫ ᱛᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱡᱚᱦᱟᱨ ᱪᱟᱞ ᱠᱟᱛᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫᱚᱜ ᱛᱟᱵᱚᱱᱟ᱾ ᱟᱨᱦᱚᱸ ᱦᱟᱸᱜ ᱦᱤᱡᱩᱜ ᱠᱟᱱ ᱛᱟᱵᱚᱱᱟᱹᱧ ᱦᱟᱸᱜ ᱟᱹᱰᱤ ᱩᱥᱟᱹᱨᱟ ᱜᱮ ᱟᱨ ᱢᱤᱫᱴᱟᱝ ᱱᱟᱣᱟ ᱵᱷᱤᱰᱤᱭᱳ ᱟᱹᱜᱩ ᱠᱟᱛᱮ᱾